ᱟᱹᱫᱤᱵᱟᱹᱥᱤ ᱥᱮᱸᱜᱮᱞ ᱚᱵᱷᱤᱡᱟᱱ ᱵᱟᱨᱤᱯᱚᱫᱟ ᱡᱳᱱᱟᱞ ᱥᱚᱵᱷᱟᱯᱚᱛᱤ ᱳᱰᱤᱥᱟ ᱨᱮ ᱤᱧ ᱠᱟᱹᱢᱤ ᱠᱟᱱᱟ᱾ ᱛᱮᱦᱮᱧ ᱟᱞᱮ ᱱᱚᱣᱟ ᱢᱚᱭᱩᱨᱵᱷᱚᱸᱡᱽ ᱡᱤᱞᱟ ᱨᱮᱱᱟᱜ ᱱᱚᱣᱟ ᱥᱟᱨᱚᱥᱠᱚᱬᱟ ᱵᱞᱚᱠ ᱱᱟᱨᱟᱱᱰᱤ ᱟᱹᱛᱩ ᱨᱮ ᱛᱮᱦᱮᱧ ᱟᱹᱰᱤ ᱥᱟᱸᱜᱮ ᱦᱚᱲ ᱛᱮᱦᱮᱧ ᱡᱚᱴᱟᱣ ᱠᱟᱛᱮ ᱡᱷᱟᱲᱠᱷᱚᱸᱰ ᱢᱩᱠᱷᱭᱚᱢᱚᱱᱛᱨᱤ ᱩᱱᱤ ᱫᱩᱞᱟᱞᱤ ᱜᱷᱩᱥᱠᱷᱚᱨ ᱦᱮᱢᱚᱱᱛᱚ ᱥᱚᱨᱮᱱᱟᱜ ᱛᱮᱦᱮᱧ ᱟᱞᱮ ᱯᱩᱛᱞᱟᱹ ᱞᱮ ᱨᱟᱯᱟᱜ ᱠᱮᱜᱼᱟ᱾ ᱛᱚ ᱱᱚᱣᱟ ᱠᱷᱟᱹᱛᱤᱨ ᱞᱮ ᱨᱟᱯᱟᱜ ᱠᱮᱫᱮᱭᱟ, ᱱᱩᱭ ᱛᱮᱦᱮᱧ ᱟᱵᱚ ᱟᱹᱫᱤᱵᱟᱹᱥᱤ ᱠᱚᱭ ᱜᱚᱡᱮᱫ ᱵᱚᱱᱟ, ᱦᱟᱥᱟᱭ ᱨᱮᱡ ᱦᱚᱪᱚᱭᱮᱫ ᱵᱚᱱᱟ, ᱦᱚᱲᱮ ᱵᱤᱥᱛᱷᱟᱯᱚᱱ ᱯᱚᱨᱟᱭᱚᱱ ᱦᱚᱪᱚᱭᱮᱫ ᱵᱚᱱᱟ᱾ ᱟᱨ ᱛᱮᱦᱮᱧ ᱱᱚᱜᱼᱚᱭ ᱥᱟᱨᱱᱟ ᱫᱷᱚᱨᱚᱢ ᱠᱳᱰ ᱤᱫᱤ ᱠᱟᱛᱮ ᱛᱮᱦᱮᱧ ᱵᱟᱭ ᱨᱚᱲ ᱠᱟᱱᱟ᱾ ᱢᱮᱱ ᱨᱮᱱᱟᱜ ᱠᱟᱨᱚᱱ ᱫᱚ ᱱᱚᱣᱟ ᱠᱟᱱᱟ, ᱛᱮᱦᱮᱧ ᱱᱚᱜᱼᱚᱭ ᱪᱟᱞᱟᱣᱮᱱ 26 ᱥᱮᱯᱴᱮᱢᱵᱚᱨ 2021 ᱦᱤᱞᱳᱜ ᱡᱟᱦᱟᱸ ᱫᱤᱞᱞᱤ ᱪᱟᱞᱟᱣ ᱞᱮᱱᱟᱭ ᱟᱡᱟᱜ ᱛᱮᱦᱮᱧ ᱡᱷᱟᱲᱠᱷᱚᱸᱰ ᱠᱷᱚᱱ ᱡᱟᱦᱟᱸ ᱢᱟᱱᱮ ᱥᱚᱨᱵᱚᱫᱚᱞᱤᱭᱚ ᱛᱮᱦᱮᱧ ᱯᱨᱚᱛᱤᱱᱤᱫᱷᱤ ᱢᱚᱱᱰᱚᱞ ᱜᱚᱴᱷᱚᱱ ᱠᱟᱛᱮ ᱡᱟᱦᱟᱸ ᱠᱚ ᱪᱟᱞᱟᱣ ᱞᱮᱱᱟ ᱥᱟᱨᱱᱟ ᱫᱷᱚᱨᱚᱢ ᱠᱳᱰ ᱟᱨ ᱢᱟᱱᱮ ᱡᱟᱹᱛᱤ ᱡᱚᱱᱚᱜᱚᱬᱚᱱᱟ ᱦᱩᱭᱩᱜ ᱨᱮᱱᱟᱜ ᱡᱟᱦᱟᱸ ᱢᱤᱫᱴᱟᱝ ᱠᱚ ᱪᱟᱞᱟᱣ ᱞᱮᱱᱟ ᱱᱚᱣᱟ ᱦᱩᱭ ᱦᱚᱪᱚ ᱞᱟᱹᱜᱤᱫ ᱛᱮ, ᱢᱮᱱᱠᱷᱟᱱ ᱚᱸᱰᱮ ᱫᱚ ᱛᱮᱦᱮᱧ ᱩᱱᱤ ᱠᱮᱵᱚᱞ ᱡᱟᱹᱛᱤ ᱡᱚᱱᱚᱜᱚᱬᱚᱱᱟ ᱨᱮᱱᱟᱜ ᱜᱮ ᱠᱟᱛᱷᱟᱭ ᱨᱚᱲ ᱠᱮᱜᱼᱟ, ᱢᱮᱱᱠᱷᱟᱱ ᱥᱟᱨᱱᱟ ᱫᱷᱚᱨᱚᱢ ᱠᱳᱰ ᱫᱚ ᱛᱮᱦᱮᱧ ᱵᱟᱭ ᱨᱚᱲ ᱞᱮᱜᱼᱟ ᱱᱩᱭ ᱜᱷᱩᱥᱠᱷᱚᱨ ᱫᱚᱞᱟᱞᱤ JMM ᱦᱮᱢᱚᱱᱛᱚ ᱥᱚᱨᱮᱱ᱾ ᱚᱱᱟᱛᱮ ᱛᱮᱦᱮᱧ ᱱᱩᱭ ᱫᱚ ᱱᱚᱰᱮ ᱞᱮ ᱨᱟᱯᱟᱜ ᱯᱩᱴᱩᱨ ᱠᱮᱫᱮᱭᱟ᱾ ᱟᱨ ᱢᱤᱫ ᱠᱟᱨᱚᱱ ᱫᱚ ᱦᱩᱭᱩᱜ ᱠᱟᱱᱟ, ᱛᱮᱦᱮᱧ ᱱᱩᱭ ᱡᱷᱟᱲᱠᱷᱚᱸᱰ ᱨᱮ ᱵᱟᱨᱚᱢᱵᱟᱨ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩ ᱥᱮᱫ ᱠᱷᱚᱱ ᱫᱟᱹᱵᱤ ᱪᱟᱞᱟᱜ ᱠᱟᱱᱟ ᱡᱮ ᱡᱷᱟᱲᱠᱷᱚᱸᱰ ᱯᱚᱱᱚᱛ ᱨᱮ ᱟᱹᱰᱤ ᱞᱚᱜᱚᱱ 345 ᱫᱷᱟᱨᱟᱛᱮ ᱟᱵᱚ ᱥᱟᱱᱛᱟᱲᱤ ᱵᱷᱟᱥᱟ ᱯᱩᱭᱞᱩ ᱨᱟᱡᱽ ᱵᱷᱟᱥᱟ ᱢᱟᱱᱚᱛᱮ ᱧᱟᱢ ᱢᱟ᱾ ᱟᱨ ᱦᱮᱢᱚᱱᱛᱚ ᱥᱚᱨᱮᱱᱟᱜ ᱯᱟᱣᱟᱨ ᱨᱮᱜᱮ ᱢᱮᱱᱟᱜᱼᱟ ᱚᱱᱟ ᱥᱟᱱᱛᱟᱲᱤ ᱵᱷᱟᱥᱟ ᱦᱩᱭᱩᱜ ᱨᱮᱱᱟᱜ᱾ ᱢᱮᱱᱠᱷᱟᱱ ᱚᱱᱟ ᱵᱷᱟᱥᱟ ᱦᱚᱸ ᱛᱮᱦᱮᱧ ᱚᱸᱰᱮ ᱜᱚᱡᱮᱜᱼᱟᱭ᱾ ᱥᱟᱱᱛᱟᱲᱤ ᱵᱷᱟᱥᱟ ᱚᱞᱪᱤᱠᱤ ᱵᱚᱫᱚᱞ ᱛᱮ ᱨᱳᱢᱟᱱ ᱞᱤᱯᱤ ᱠᱟᱛᱷᱟ ᱠᱚ ᱢᱮᱱᱮᱜᱼᱟ JMM ᱵᱟᱞᱟ᱾ ᱟᱨ ᱛᱮᱦᱮᱧ ᱡᱷᱟᱲᱠᱷᱚᱸᱰ ᱨᱮᱱᱟᱜ ᱨᱳᱡᱽᱜᱟᱨ ᱱᱤᱛᱤ ᱞᱮᱠᱟᱛᱮ ᱥᱛᱷᱟᱱᱤᱭᱚᱛᱟ ᱱᱤᱛᱤ ᱵᱟᱭ ᱵᱮᱱᱟᱣᱮᱜᱼᱟ᱾ ᱛᱮᱦᱮᱧ ᱟᱵᱚᱣᱟᱜ ᱱᱚᱣᱟ ᱡᱟᱦᱟᱸ ᱱᱮᱭᱟᱭᱯᱩᱨᱱᱚ ᱟᱨᱚᱠᱷᱚᱱ ᱱᱤᱛᱤ ᱵᱟᱭ ᱵᱮᱱᱟᱣᱮᱜᱼᱟ, ᱱᱤᱭᱳᱡᱚᱱ ᱱᱤᱛᱤ ᱵᱟᱭ ᱵᱮᱱᱟᱣᱮᱜᱼᱟ᱾ ᱛᱮᱦᱮᱧ ᱟᱨᱦᱚᱸ ᱱᱩᱭ 23 ᱢᱟᱨᱪ 2021 ᱦᱤᱞᱳᱜ ᱜᱮ ᱱᱩᱭ ᱱᱚᱣᱟ CNT SPT ᱠᱟᱹᱱᱩᱱ ᱠᱟᱛᱮ ᱞᱮᱱᱰ ᱯᱩᱞ ᱠᱟᱹᱱᱩᱱᱮ ᱵᱮᱱᱟᱣ ᱠᱮᱜᱼᱟ᱾ ᱟᱨ ᱱᱚᱣᱟ ᱞᱮᱱᱰ ᱯᱩᱞ ᱠᱟᱹᱱᱩᱱ ᱯᱟᱥ ᱠᱟᱛᱮ ᱟᱵᱚ CNT SPT ᱟᱹᱫᱤᱵᱟᱹᱥᱤ ᱠᱚᱣᱟᱜ ᱡᱩᱢᱤ ᱡᱟᱭᱜᱟ ᱨᱚᱠᱷᱟ ᱠᱚᱵᱚᱪ ᱛᱮᱦᱮᱧ ᱮ ᱠᱚᱢᱡᱳᱨ ᱠᱮᱜᱼᱟ, ᱫᱩᱨᱵᱚᱞ ᱠᱮᱜᱼᱟᱭ᱾ ᱚᱱᱟ ᱞᱮᱠᱟ ᱛᱮᱜᱮ ᱱᱩᱭ ᱟᱵᱚ JMM ᱥᱚᱨᱠᱟᱨ ᱪᱤᱱᱦᱟᱹᱣ ᱦᱩᱭᱩᱜᱼᱟ᱾ ᱱᱩᱭ ᱛᱮᱦᱮᱧ JMM ᱱᱚᱝᱠᱟ ᱜᱮ ᱛᱮᱦᱮᱧ ᱜᱚᱴᱟ ᱵᱷᱟᱨᱚᱛ ᱨᱮᱱᱟᱜ ᱢᱚᱬᱮ ᱜᱚᱴᱟᱝ ᱨᱟᱡᱽ ᱨᱮ, ᱛᱮᱦᱮᱧ ᱱᱚᱣᱟ ᱩᱲᱤᱥᱥᱟ ᱨᱮᱦᱚᱸ, ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱨᱮᱦᱚᱸ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚᱲᱟ ᱠᱚᱛᱮ ᱠᱚ ᱱᱩᱭ ᱟᱵᱚ ᱦᱮᱢᱚᱱᱛᱚ ᱥᱚᱨᱮᱱ ᱱᱚᱣᱟ ᱠᱷᱟᱹᱛᱤᱨ ᱵᱚ ᱨᱟᱯᱟᱜ ᱯᱩᱴᱩᱨᱮ ᱠᱟᱱᱟ᱾ ᱟᱨ ᱱᱚᱣᱟ ᱛᱮᱦᱮᱧ ᱟᱣᱟᱦᱚᱱ ᱫᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱛᱷᱨᱩ ᱛᱮ ᱦᱩᱭᱩᱜ ᱠᱟᱱᱟ᱾ अरे जेएमएम सरकार होश में आओ। होश में आओ, होश में आओ। अरे जेएमएम घूसखोर सरकार होश में आओ। होश में आओ, होश में आओ। अरे दलाली घूसखोर हेमंत सोरेन मुर्दाबाद।